ᱡᱚᱦᱟᱨ ᱥᱴᱩᱰᱮᱱᱴ ᱠᱚ, ᱯᱟᱹᱴᱷᱩᱣᱟᱹ ᱠᱚ᱾ ᱱᱤᱛᱚᱜ ᱫᱚᱵᱚᱱ ᱧᱮᱞᱟ ᱡᱮ ᱫᱟᱜ ᱨᱟᱠᱷᱟ ᱫᱚᱦᱚ᱾ ᱱᱚᱜᱼᱚᱭ ᱡᱮ ᱫᱟᱜ ᱟᱵᱚ ᱥᱟᱨᱟ ᱜᱷᱟᱹᱲᱤᱡ ᱵᱚᱱ ᱵᱮᱣᱦᱟᱨᱮᱫ ᱠᱟᱱ, ᱚᱱᱟ ᱫᱚ ᱞᱟᱹᱠᱛᱤᱭᱟᱱ ᱵᱮᱣᱦᱟᱨ, ᱫᱚᱲᱦᱟ ᱛᱮ ᱵᱮᱣᱦᱟᱨ, ᱵᱟᱹᱰᱟᱹᱭ ᱱᱟᱥᱮ, ᱵᱮᱥᱟᱬᱮᱥᱤᱭᱟᱹ ᱟᱨ ᱟᱹᱰᱤ ᱡᱳᱨᱟᱱ ᱛᱮ ᱵᱮᱣᱦᱟᱨ ᱛᱷᱚᱲᱟᱭ ᱦᱩᱭᱩᱜᱼᱟ᱾ ᱱᱚᱣᱟ ᱫᱟᱜ ᱵᱮᱣᱦᱟᱨ ᱥᱮ ᱵᱮᱵᱚᱥᱛᱷᱟ ᱟᱨ ᱥᱟᱧᱪᱟᱣ ᱜᱮ ᱫᱟᱜ ᱨᱟᱠᱷᱟ ᱫᱚᱦᱚ ᱠᱚ ᱢᱮᱛᱟᱜ ᱠᱟᱱᱟ᱾ ᱱᱤᱭᱟᱹ ᱨᱮᱱᱟᱜ ᱜᱩᱱ ᱵᱚᱱ ᱧᱮᱞᱟ᱾ ᱱᱤᱭᱟᱹ ᱜᱩᱱ ᱨᱮᱱᱟᱜ ᱯᱟᱹᱦᱤᱞ ᱯᱚᱭᱮᱱᱴ ᱫᱚᱵᱚᱱ ᱢᱮᱛᱟᱜ ᱠᱟᱱᱟ ᱵᱮᱣᱦᱟᱨ ᱜᱟᱱᱚᱜ ᱫᱟᱜ ᱱᱟᱥᱮ᱾ ᱚᱛ ᱪᱮᱛᱟᱱ ᱨᱮ ᱡᱟ ᱫᱟᱜ ᱢᱮᱱᱟᱜ ᱠᱟᱫᱟ ᱥᱮ ᱵᱮᱣᱦᱟᱨ ᱜᱟᱱᱚᱜ ᱡᱟ ᱫᱟᱜ ᱢᱮᱱᱟᱜ ᱠᱟᱫᱟ, ᱚᱱᱟ ᱨᱮᱭᱟᱜ ᱢᱚᱴᱷᱮ 2.5 ᱦᱤᱥᱟᱹ ᱵᱮᱣᱦᱟᱨ ᱜᱟᱱᱚᱜ ᱥᱤᱵᱤᱞ ᱫᱟᱜ ᱠᱟᱱᱟ, ᱡᱟᱦᱟᱸ ᱫᱷᱟᱹᱨᱛᱤ ᱨᱮᱱ 750 ᱠᱳᱴᱤ ᱢᱟᱹᱱᱢᱤ ᱠᱚᱜᱮ ᱢᱚᱡᱽ ᱛᱮ ᱵᱟᱠᱚ ᱠᱩᱞᱟᱹᱜᱼᱟ᱾ ᱟᱨ ᱱᱮᱜᱼᱮ ᱱᱤᱭᱟᱹ ᱫᱟᱜ ᱜᱮ ᱡᱚᱜᱟᱣ ᱫᱚᱦᱚᱭ ᱞᱟᱹᱜᱤᱫ ᱴᱷᱤᱠ ᱴᱷᱟᱠ ᱵᱮᱣᱦᱟᱨᱟᱜ ᱜᱮ ᱥᱮ ᱵᱮᱣᱦᱟᱨ ᱜᱮ ᱮᱠᱟᱞ ᱡᱟᱹᱨᱩᱲ ᱠᱟᱱᱟ ᱥᱮ ᱞᱟᱹᱠᱛᱤᱭᱟᱜ ᱠᱟᱱᱟ᱾ ᱫᱚᱥᱟᱨᱟᱜ ᱯᱚᱭᱮᱱᱴ ᱵᱚ ᱮᱢᱟ, ᱫᱟᱜ ᱨᱮᱱᱟᱜ ᱥᱟᱸᱜᱮ ᱫᱤᱥᱟᱹ ᱵᱮᱣᱦᱟᱨ᱾ ᱪᱟᱥ, ᱦᱩᱱᱩᱨ, ᱰᱟᱦᱟᱨ ᱥᱮ ᱚᱲᱟᱜ ᱨᱮ ᱫᱤᱱᱟᱹᱢ ᱦᱤᱞᱳᱜ ᱠᱟᱹᱢᱤ ᱞᱟᱹᱜᱤᱫ ᱡᱟᱦᱟᱸ ᱫᱟᱜ ᱟᱵᱚ ᱵᱚᱱ ᱟᱭᱢᱟ ᱞᱮᱠᱟᱛᱮᱵᱚᱱ ᱵᱮᱣᱦᱟᱨ ᱫᱟ, ᱟᱨ ᱫᱟᱜ ᱵᱟᱫ ᱠᱟᱛᱮ ᱟᱵᱚᱣᱟᱜ ᱫᱤᱱᱟᱹᱢ ᱦᱤᱞᱳᱜ ᱡᱤᱭᱚᱱ ᱫᱚ ᱠᱷᱟᱸᱰᱟᱣ ᱵᱟᱝ ᱜᱟᱱᱚᱜᱼᱟ, ᱥᱮ ᱮᱠᱟᱞ ᱜᱮ ᱫᱟᱜ ᱪᱷᱟᱲᱟ ᱵᱟᱝ ᱞᱟᱹᱠᱛᱤᱜᱼᱟ᱾ ᱚᱱᱟᱛᱮ ᱫᱟᱜ ᱥᱮ ᱫᱟᱜ ᱨᱮᱱᱟᱜ ᱫᱚᱥᱟᱨ ᱧᱩᱛᱩᱢ ᱫᱚ ᱦᱩᱭᱩᱜ ᱠᱟᱱᱟ ᱡᱤᱭᱚᱱ᱾ ᱱᱤᱭᱟᱹ ᱟᱭᱢᱟ ᱜᱟᱱ ᱥᱮ ᱱᱟᱱᱟ ᱦᱩᱱᱟᱹᱨ ᱫᱟᱜ ᱜᱮ ᱥᱮ ᱱᱟᱱᱟ ᱦᱩᱱᱟᱹᱨᱟᱱ ᱫᱟᱜ ᱜᱮ ᱵᱟᱧᱪᱟᱣ ᱞᱟᱹᱜᱤᱫ ᱮᱠᱟᱞ ᱞᱟᱹᱠᱛᱤᱭᱟᱜ ᱠᱟᱱᱟ᱾ ᱛᱮᱥᱟᱨᱟᱜ ᱯᱚᱭᱮᱱᱴ ᱫᱚ ᱦᱩᱭᱩᱜ ᱠᱟᱱᱟ ᱫᱟᱜ ᱟᱠᱚᱴ᱾ ᱫᱷᱟᱹᱨᱛᱤ ᱮᱞᱟᱝᱟᱱ ᱥᱮ ᱟᱨ ᱠᱷᱚᱨᱟ ᱡᱚᱠᱷᱚᱱ ᱦᱩᱭᱩᱜᱼᱟ, ᱩᱱ ᱡᱚᱠᱷᱚᱱ ᱥᱤᱵᱤᱞ ᱫᱟᱜ ᱨᱮᱭᱟᱜ ᱡᱚᱜᱟᱲ ᱪᱤᱠᱟᱹᱜᱼᱟ? ᱠᱮᱪᱮᱫᱚᱜᱼᱟ ᱥᱮ ᱦᱟᱹᱴᱤᱧᱚᱜᱼᱟ ᱥᱮ ᱨᱟᱹᱯᱩᱫᱚᱜᱼᱟ᱾ ᱟᱨ ᱱᱤᱭᱟᱹᱜᱮ ᱱᱟᱦᱟᱜ ᱡᱩᱜᱽ ᱨᱮ ᱫᱷᱟᱹᱨᱛᱤ ᱨᱮᱱ ᱟᱨᱫᱷᱮᱠ ᱢᱟᱹᱱᱢᱤ ᱫᱟᱜ ᱟᱠᱚᱴ ᱨᱮᱠᱚ ᱧᱩᱨᱩᱜᱼᱟ᱾ 80 ᱜᱚᱴᱟᱝ ᱫᱤᱥᱚᱢ ᱨᱮᱱᱟᱜ 40 ᱦᱤᱥᱟᱹ ᱢᱟᱹᱱᱢᱤ ᱟᱹᱰᱤ ᱡᱳᱨᱟᱱ ᱫᱟᱜ ᱟᱠᱚᱴ ᱨᱮᱠᱚ ᱧᱩᱨ ᱟᱠᱟᱱᱟ᱾ ᱚᱱᱟᱛᱮ ᱵᱟᱧᱪᱟᱜ ᱞᱟᱹᱜᱤᱫ ᱥᱮ ᱵᱟᱧᱪᱟᱜ ᱞᱟᱹᱜᱤᱫ ᱫᱟᱜ ᱨᱟᱠᱷᱟ ᱫᱚᱦᱚ ᱫᱚ ᱟᱵᱚ ᱫᱚ ᱮᱠᱟᱞ ᱜᱮ ᱞᱟᱹᱠᱛᱤᱭᱟᱱ ᱠᱟᱱᱟ ᱥᱮ ᱡᱟᱹᱨᱩᱲᱟᱱ ᱠᱟᱱᱟ᱾ ᱯᱩᱱᱟᱜ ᱯᱚᱭᱮᱱᱴ ᱫᱚ ᱦᱩᱭᱩᱜ ᱠᱟᱱᱟ ᱫᱟᱜ ᱵᱟᱹᱲᱤᱡ ᱥᱟᱢᱲᱟᱣ᱾ ᱟᱹᱰᱤ ᱡᱳᱨ ᱛᱮ ᱦᱩᱱᱩᱲᱟᱱ ᱟᱨ ᱱᱚᱜᱚᱨ ᱥᱮ ᱥᱚᱦᱚᱨ ᱵᱟᱲᱟᱜ ᱠᱟᱠᱷᱟᱱᱟᱜ ᱛᱮ ᱥᱮ ᱵᱟᱹᱲᱛᱤᱜ ᱠᱟᱠᱷᱟᱱᱟᱜ ᱛᱮ ᱱᱟᱞᱟ, ᱱᱟᱹᱭ, ᱯᱩᱠᱷᱨᱤ, ᱡᱚᱞᱟ, ᱚᱛ ᱪᱮᱛᱟᱱ ᱨᱮᱱᱟᱜ ᱟᱨ ᱚᱛ ᱵᱷᱤᱛᱟᱹᱨ ᱨᱮᱱᱟᱜ ᱫᱟᱜ ᱵᱟᱹᱲᱤᱡᱚᱜ ᱠᱟᱱᱟ᱾ ᱱᱤᱭᱟᱹ ᱨᱩᱠᱷᱟᱹᱣ ᱞᱟᱹᱜᱤᱫ ᱫᱩᱥᱨᱟ ᱪᱟᱨᱠᱷᱟ ᱠᱚᱨᱟᱣ ᱟᱨ ᱫᱟᱜ ᱨᱮᱭᱟᱜ ᱵᱚᱦᱮᱞ ᱪᱟᱹᱨᱤᱛ ᱨᱟᱠᱷᱟ ᱫᱚᱦᱚ ᱞᱟᱹᱜᱤᱫ ᱫᱟᱜ ᱨᱟᱠᱷᱟᱣ ᱫᱚ ᱮᱠᱟᱞ ᱜᱮ ᱡᱟᱹᱨᱩᱲ ᱠᱟᱱᱟ᱾ ᱱᱤᱛᱚᱜ ᱫᱚᱵᱚᱱ ᱧᱮᱞᱟ, ᱚᱱᱟ ᱫᱚᱵᱚᱱ ᱧᱮᱞ ᱠᱮᱫᱟ ᱜᱩᱱ ᱠᱚ᱾ ᱱᱤᱛᱚᱜ ᱫᱚᱵᱚᱱ ᱧᱮᱞᱟ ᱫᱟᱜ ᱨᱟᱠᱷᱟ ᱫᱚᱦᱚ ᱨᱮᱱᱟᱜ ᱟᱹᱨᱤ ᱠᱚ᱾ ᱟᱹᱨᱤ ᱠᱚᱨᱮᱱᱟᱜ ᱯᱟᱹᱦᱤᱞ ᱯᱚᱭᱮᱱᱴ ᱵᱚ ᱮᱢᱟ, ᱚᱱᱟ ᱯᱚᱭᱮᱱᱴ ᱫᱚ ᱦᱩᱭᱩᱜ ᱠᱟᱱᱟ ᱫᱟᱜ ᱦᱟᱹᱴᱤᱧ ᱩᱛᱱᱟᱹᱛ᱾ ᱛᱟᱦᱞᱮ ᱫᱟᱜ ᱦᱟᱹᱴᱤᱧ ᱩᱛᱱᱟᱹᱛ ᱯᱚᱭᱮᱱᱴ ᱨᱮᱱᱟᱜ ᱵᱚᱱ ᱜᱟᱞᱢᱟᱨᱟᱣ ᱮᱫᱟ᱾ ᱱᱤᱭᱟᱹ ᱫᱚᱭ ᱢᱮᱱᱫᱟ, ᱡᱟᱦᱟᱸ ᱱᱟᱹᱭ, ᱪᱟᱸᱜᱟ ᱱᱟᱹᱭ ᱥᱮ ᱡᱚᱜᱚ ᱱᱟᱹᱭ ᱜᱚᱴᱟ ᱦᱚᱵᱚᱨ ᱫᱟᱥᱱᱟ ᱥᱮ ᱚᱱᱟ ᱟᱥᱮ ᱯᱟᱥᱮ ᱨᱮᱱᱟᱜ ᱩᱥᱩᱞ ᱴᱚᱴᱷᱟ ᱨᱮ ᱚᱛ ᱦᱮᱲ, ᱰᱩᱵᱟᱹ, ᱠᱷᱚᱨᱟ ᱨᱩᱠᱷᱟᱹᱣ ᱞᱟᱹᱜᱤᱫ ᱠᱷᱮᱛ, ᱦᱟᱥᱟ, ᱫᱟᱜ, ᱵᱤᱨ ᱴᱚᱴᱷᱟ ᱴᱷᱤᱠ ᱴᱷᱟᱠ ᱵᱮᱣᱦᱟᱨ ᱠᱟᱛᱮ ᱥᱚᱢᱯᱚᱫ ᱠᱚᱫᱚ ᱪᱮᱠᱟᱭ ᱫᱟᱠᱚ, ᱟᱠᱚᱣᱟᱜ ᱡᱟᱹᱨᱩᱲᱮ ᱥᱮ ᱞᱟᱹᱠᱛᱤᱭᱮ ᱵᱟᱹᱲᱛᱤᱭᱮᱫᱟ᱾ ᱟᱨ ᱜᱚᱴᱟ ᱴᱚᱴᱷᱟ ᱨᱮ ᱠᱟᱹᱣᱰᱤ ᱟᱹᱨᱤᱭᱟᱱ ᱩᱛᱱᱟᱹᱛ ᱵᱟᱹᱲᱛᱤ ᱜᱮ ᱫᱟᱜ ᱦᱟᱹᱴᱤᱧ ᱩᱛᱱᱟᱹᱛ ᱠᱚ ᱢᱮᱛᱟᱜ ᱠᱟᱱᱟ᱾ ᱱᱤᱭᱟᱹ ᱫᱟᱜ ᱦᱟᱹᱴᱤᱧ ᱩᱛᱱᱟᱹᱛ ᱫᱚ ᱟᱵᱟᱨ ᱵᱟᱨ ᱨᱚᱠᱚᱢ ᱛᱮᱵᱚᱱ ᱦᱟᱹᱴᱤᱧ ᱫᱟ᱾ ᱯᱟᱹᱦᱤᱞᱟᱜ ᱦᱟᱹᱴᱤᱧ ᱫᱚ ᱦᱩᱭᱩᱜ ᱠᱟᱱᱟ ᱨᱚᱦᱚᱲ ᱴᱚᱴᱷᱟ ᱨᱮ ᱩᱛᱱᱟᱹᱛ᱾ ᱨᱚᱦᱚᱲ ᱴᱚᱴᱷᱟ ᱨᱮ ᱩᱛᱱᱟᱹᱛ ᱫᱚ ᱚᱠᱟ ᱠᱚ ᱴᱚᱴᱷᱟ ᱦᱩᱭᱩᱜ ᱠᱟᱱᱟ? ᱨᱟᱡᱚᱥᱛᱷᱟᱱ, ᱜᱩᱡᱽᱨᱟᱴ, ᱢᱚᱫᱽᱫᱷᱚᱯᱨᱚᱫᱮᱥ ᱟᱨ ᱪᱷᱚᱛᱨᱤᱥᱜᱚᱲ ᱨᱮ ᱱᱚᱝᱠᱟᱱ ᱦᱚᱨᱟᱛᱮ ᱫᱟᱜ ᱠᱚ ᱨᱟᱠᱷᱟᱭ ᱮᱫᱟ᱾ ᱱᱤᱭᱟᱹ ᱨᱚᱦᱚᱲ ᱴᱚᱴᱷᱟ ᱨᱮᱱᱟᱜ ᱟᱵᱟᱨ ᱦᱟᱹᱴᱤᱧ ᱵᱚ ᱫᱚᱦᱚ ᱟᱠᱟᱫᱼᱟ᱾ ᱚᱱᱟ ᱨᱮᱱᱟᱜ ᱯᱟᱹᱦᱤᱞ ᱦᱟᱹᱴᱤᱧ ᱫᱚ ᱦᱩᱭᱩᱜ ᱠᱟᱱᱟ ᱵᱷᱟᱵᱽ ᱱᱟᱥᱮ ᱦᱩᱭᱩᱜᱼᱟ, ᱢᱟᱱᱮ ᱵᱷᱟᱵᱽ ᱱᱟᱥᱮ ᱦᱩᱭ ᱚᱪᱚᱭ ᱦᱩᱭᱩᱜᱼᱟ, ᱥᱮ ᱱᱟᱥᱮ ᱵᱷᱟᱵᱽ ᱦᱩᱭᱩᱜᱼᱟ᱾ ᱚᱫᱟ ᱦᱟᱥᱟ ᱥᱮ ᱡᱚᱞᱟ ᱪᱮᱛᱟᱱ ᱰᱷᱟᱠᱚᱱ ᱥᱮᱴᱟ ᱥᱮ ᱯᱚᱴᱚᱢ ᱵᱮᱣᱦᱟᱨ ᱠᱟᱛᱮ ᱪᱮᱠᱟᱜ ᱠᱟᱱᱟ, ᱚᱱᱟ ᱨᱮᱱᱟᱜ ᱵᱷᱟᱵᱽ ᱟᱭᱢᱟ ᱜᱟᱱ ᱜᱮ ᱛᱷᱚᱲᱟ ᱦᱩᱭ ᱟᱠᱟᱱᱟ ᱥᱮ ᱛᱷᱚᱲᱟ ᱚᱪᱚ ᱜᱟᱱ ᱟᱠᱟᱱᱟ᱾ ᱫᱚᱥᱟᱨᱟᱜ ᱯᱚᱭᱮᱱᱴ ᱫᱚ ᱦᱩᱭᱩᱜ ᱠᱟᱱᱟ ᱚᱛ ᱵᱷᱤᱛᱟᱹᱨ ᱫᱟᱜ ᱨᱩᱠᱷᱟᱹᱣ᱾ ᱛᱟᱦᱞᱮ ᱱᱚᱜᱼᱚᱭ ᱡᱮ ᱱᱟᱹᱭ ᱥᱮ ᱡᱚᱠᱷᱚᱱᱮ ᱫᱟᱜ ᱮᱫᱟ, ᱩᱱ ᱡᱚᱠᱷᱚᱡ ᱟᱭᱢᱟ ᱜᱟᱱ ᱫᱟᱜ ᱚᱛ ᱵᱷᱤᱛᱟᱹᱨ ᱥᱮᱫ ᱵᱚᱞᱚ ᱪᱟᱞᱟᱜ ᱠᱟᱱᱟ᱾ ᱟᱫᱚ ᱚᱱᱟ ᱞᱟᱹᱜᱤᱫ ᱛᱮ ᱟᱵᱚ ᱫᱚ ᱪᱤᱠᱟᱹᱭ ᱫᱟᱵᱚᱱ, ᱱᱟᱹᱭ ᱨᱮᱭᱟᱜ ᱞᱟᱛᱟᱨ ᱨᱮ ᱠᱚᱝᱠᱨᱤᱴ ᱰᱷᱟᱞᱟᱭ ᱵᱚ ᱛᱮᱭᱟᱨ ᱮᱫᱟ, ᱡᱟᱦᱟᱸᱛᱮ ᱫᱟᱜ ᱵᱷᱤᱛᱨᱤ ᱛᱮ ᱵᱟᱝ ᱵᱚᱦᱮᱞ ᱪᱟᱞᱟᱜ ᱥᱮ ᱵᱟᱝ ᱟᱬᱜᱚ ᱥᱮᱱᱚᱜ᱾ ᱛᱮᱥᱟᱨᱟᱜ ᱯᱚᱭᱮᱱᱴ ᱫᱚ ᱦᱩᱭᱩᱜ ᱠᱟᱱ ᱛᱟᱵᱚᱱᱟ ᱨᱚᱦᱚᱲ ᱪᱟᱥ ᱩᱪᱷᱟᱹᱱ᱾ ᱱᱟᱥᱮ ᱫᱟᱜ ᱞᱟᱹᱠᱛᱤᱭᱟᱱ ᱥᱮ ᱞᱟᱜᱟᱣᱟᱱ ᱪᱟᱥ ᱠᱚ, ᱡᱮᱞᱮᱠᱟ ᱢᱤᱞᱮᱴ, ᱡᱚᱱᱰᱨᱟ, ᱚᱱᱠᱟᱱᱟᱜ ᱨᱚᱦᱚᱲ ᱪᱟᱥ ᱦᱚᱨᱟ ᱛᱮ ᱪᱟᱥ ᱠᱚᱨᱟᱣ ᱦᱩᱭᱩᱜᱼᱟ᱾ ᱯᱩᱱᱟᱜ ᱯᱚᱭᱮᱱᱴ ᱫᱚ ᱦᱩᱭᱩᱜ ᱠᱟᱱᱟ ᱞᱟᱹᱠᱛᱤ ᱪᱟᱥ᱾ ᱵᱚᱨᱥᱟ ᱦᱤᱡᱩᱜ ᱞᱟᱦᱟᱨᱮ ᱥᱮ ᱡᱟᱹᱯᱩᱫ ᱨᱤᱛᱩ ᱦᱤᱡᱩᱜ ᱞᱟᱦᱟᱨᱮ ᱦᱟᱥᱟ ᱢᱚᱡᱽ ᱛᱮ ᱪᱟᱥ ᱠᱟᱛᱮ ᱫᱚᱦᱚ ᱠᱟᱜ ᱠᱷᱟᱱ ᱦᱟᱥᱟ ᱨᱮ ᱫᱟᱜ ᱥᱟᱢᱵᱲᱟᱣ ᱫᱟᱲᱮ ᱵᱟᱹᱲᱛᱤᱜᱼᱟ᱾ ᱢᱚᱬᱮᱭᱟᱜ ᱯᱚᱭᱮᱱᱴ ᱫᱚ ᱦᱩᱭᱩᱜ ᱠᱟᱱᱟ ᱫᱟᱜ ᱥᱟᱧᱪᱟᱣ᱾ ᱵᱩᱨᱩ ᱞᱟᱛᱟᱨ ᱥᱮ ᱠᱷᱟᱹᱫ ᱜᱮᱫ ᱠᱟᱛᱮ ᱡᱚᱞᱟ ᱞᱟ ᱥᱮ ᱯᱩᱠᱷᱨᱤ ᱨᱮᱱᱟᱜ ᱜᱟᱹᱦᱤᱨ ᱵᱟᱹᱲᱛᱤ ᱠᱟᱛᱮ ᱚᱱᱟ ᱴᱚᱴᱷᱟ ᱨᱮ ᱨᱤᱢᱤᱞ ᱫᱟᱜ ᱥᱟᱧᱪᱟᱣ ᱮᱠᱟᱞ ᱡᱟᱹᱨᱩᱲ ᱠᱟᱱᱟ᱾ ᱨᱚᱦᱚᱲ ᱴᱚᱴᱷᱟ ᱨᱮᱱᱟᱜ ᱩᱛᱱᱟᱹᱣ ᱵᱚᱱ ᱧᱮᱞ ᱠᱮᱫᱟ᱾ ᱱᱤᱭᱟᱹ ᱫᱚᱵᱚᱱ ᱧᱮᱞᱟ ᱚᱫᱟ ᱴᱚᱴᱷᱟ ᱨᱮᱱᱟᱜ ᱩᱛᱱᱟᱹᱣ᱾ ᱩᱛᱛᱚᱨ ᱯᱨᱚᱫᱮᱥ, ᱦᱤᱢᱟᱪᱚᱞ ᱯᱨᱚᱫᱮᱥ, ᱯᱟᱧᱡᱟᱵᱽ, ᱦᱚᱨᱤᱭᱟᱱᱟ, ᱵᱤᱦᱟᱨ, ᱟᱥᱟᱢ, ᱱᱤᱭᱟᱹ ᱠᱚ ᱴᱚᱴᱷᱟ ᱨᱮ ᱱᱚᱝᱠᱟᱱ ᱦᱚᱨᱟᱛᱮ ᱪᱟᱥ ᱦᱩᱭᱩᱜᱼᱟ ᱥᱮ ᱱᱚᱝᱠᱟᱱ ᱵᱮᱵᱚᱥᱛᱷᱟ ᱢᱮᱱᱟᱜ ᱟᱠᱟᱫᱟ᱾ ᱚᱱᱟ ᱨᱮᱱᱟᱜ ᱯᱟᱹᱦᱤᱞ ᱯᱚᱭᱮᱱᱴ ᱵᱚ ᱟᱹᱜᱩᱭᱮᱫᱟ᱾ ᱱᱤᱭᱟᱹ ᱯᱟᱹᱦᱤᱞ ᱯᱚᱭᱮᱱᱴ ᱫᱚ ᱦᱩᱭᱩᱜ ᱠᱟᱱᱟ ᱫᱷᱟᱨᱥᱟᱲ ᱛᱮᱭᱟᱨ᱾ ᱦᱚᱵᱚᱨ ᱫᱷᱟᱥᱱᱟ ᱩᱥᱩᱞ ᱦᱤᱥᱟᱹ, ᱚᱛ ᱦᱮᱲ ᱥᱮ ᱞᱟᱹᱸᱫᱩᱵ ᱨᱩᱠᱷᱟᱹ ᱞᱟᱹᱜᱤᱫ ᱫᱟᱨᱮ ᱨᱚᱦᱚᱭ, ᱫᱷᱟᱯ ᱞᱮᱠᱟᱱ ᱪᱟᱥ, ᱡᱤᱭᱟᱹᱞᱤ ᱠᱚ ᱞᱮᱠᱟᱱᱟᱜ ᱜᱷᱟᱥ ᱨᱚᱦᱚᱭ ᱥᱮ ᱨᱚᱦᱚᱭ ᱦᱩᱭᱩᱜᱼᱟ᱾ ᱚᱠᱟ ᱠᱚ ᱪᱮᱫ ᱠᱚ ᱢᱮᱛᱟᱜ ᱠᱟᱱᱟ, ᱡᱷᱩᱢ ᱪᱟᱥ ᱡᱮᱴᱟ ᱠᱚ ᱢᱮᱛᱟᱜ ᱠᱟᱱᱟ, ᱥᱤᱯᱴᱤᱝ ᱠᱟᱞᱴᱤᱵᱷᱮᱥᱚᱱ, ᱚᱱᱟ ᱠᱚ ᱨᱩᱠᱷᱟᱹᱣ ᱦᱩᱭᱩᱜᱼᱟ᱾ ᱚᱠᱟ ᱠᱚ ᱡᱟᱭᱜᱟ ᱨᱮ ᱟᱹᱰᱤ ᱵᱚᱛᱚᱨᱟᱱ ᱫᱷᱟᱨᱥᱟᱨ ᱢᱮᱱᱟᱜ ᱟᱠᱟᱫᱟ, ᱚᱱᱟ ᱠᱚ ᱴᱚᱴᱷᱟ ᱨᱮᱱᱟᱜ ᱫᱟᱜ ᱵᱚᱦᱮᱞ ᱡᱟᱦᱟᱸ ᱠᱚᱨᱮ ᱦᱚᱫᱚᱝ ᱦᱚᱫᱚᱝ ᱞᱮᱠᱟᱛᱮ ᱯᱷᱮᱰᱚᱜ ᱠᱟᱱᱟ, ᱚᱱᱟ ᱠᱚ ᱨᱮᱱᱟᱜ ᱯᱟᱭᱟᱨ ᱫᱚᱥᱨᱟ ᱱᱟᱠᱷᱟ ᱛᱮ ᱟᱹᱪᱩᱨ ᱦᱩᱭᱩᱜᱼᱟ᱾ ᱡᱮᱞᱮᱠᱟ ᱥᱟᱢᱲᱟᱣᱟᱱ ᱵᱷᱤᱛ ᱥᱮ ᱯᱟᱹᱪᱨᱤ ᱛᱮᱭᱟᱨ ᱮᱠᱟᱞ ᱡᱟᱹᱨᱩᱲ ᱠᱟᱱᱟ᱾ ᱫᱚᱥᱟᱨᱟᱜ ᱯᱚᱭᱮᱱᱴ ᱫᱚ ᱦᱩᱭᱩᱜ ᱠᱟᱱᱟ ᱪᱮᱫ? ᱰᱩᱵᱟᱹ ᱨᱩᱠᱷᱟᱹᱣ᱾ ᱦᱚᱵᱚᱨ ᱫᱷᱟᱥᱱᱟ ᱨᱮᱱᱟᱜ ᱩᱥᱩᱞ ᱴᱚᱴᱷᱟ ᱨᱮ ᱨᱤᱢᱤᱞ ᱫᱟᱜ ᱡᱚᱠᱷᱚᱱ ᱵᱟᱰᱟᱭ ᱧᱟᱢᱚᱜᱼᱟᱭ ᱫᱟᱜᱟ, ᱩᱱ ᱡᱚᱠᱷᱚᱡ ᱡᱚᱜᱚ ᱱᱟᱹᱭ ᱨᱮ ᱠᱟᱹᱴᱤᱡ ᱠᱟᱹᱴᱤᱡ ᱵᱟᱸᱫᱷ ᱥᱮ ᱡᱩᱞᱟ ᱛᱮᱭᱟᱨ ᱠᱟᱛᱮ ᱱᱟᱹᱭ ᱨᱮᱱᱟᱜ ᱜᱩᱴ ᱩᱥᱩᱞ ᱛᱮᱭᱟᱨ ᱦᱩᱭᱩᱜᱼᱟ᱾ ᱵᱟᱸᱫᱷ ᱟᱨ ᱡᱚᱞᱟ ᱩᱛᱱᱟᱹᱛ ᱦᱩᱭᱩᱜᱼᱟ ᱥᱮ ᱩᱫᱽᱫᱷᱟᱹᱨ ᱦᱩᱭᱩᱜᱼᱟ᱾ ᱫᱟᱨᱮ ᱨᱚᱦᱚᱭ, ᱰᱩᱵᱟᱹ ᱴᱚᱴᱷᱟ ᱡᱩᱞᱟ ᱛᱮᱭᱟᱨ ᱦᱩᱭᱩᱜᱼᱟ, ᱡᱟᱦᱟᱸ ᱨᱮᱫᱚ ᱟᱵᱚ ᱡᱟᱹᱯᱩᱫ ᱵᱮᱲᱟ ᱵᱚᱱ ᱨᱩᱠᱷᱤᱭᱟᱹᱣ, ᱡᱟᱹᱯᱩᱫ ᱵᱮᱲᱟ ᱨᱮ ᱰᱩᱵᱟᱹ ᱵᱚᱱ ᱨᱩᱠᱷᱤᱭᱟᱹᱣ ᱫᱟᱲᱮᱜ᱾ 3 ᱱᱚᱢᱵᱚᱨ ᱨᱮᱫᱚ ᱦᱩᱭᱩᱜ ᱠᱟᱱᱟ ᱥᱟᱸᱜᱮ ᱫᱤᱥᱟᱹ ᱱᱟᱹᱭ ᱫᱷᱟᱥᱱᱟ ᱢᱩᱛᱷᱨᱤ᱾ ᱜᱚᱴᱟ ᱦᱚᱵᱚᱨ ᱫᱷᱟᱥᱱᱟ ᱨᱮᱱᱟᱜ ᱜᱩᱴᱟᱱ ᱩᱛᱱᱟᱹᱛ ᱞᱟᱹᱜᱤᱫ ᱫᱟᱜ ᱵᱤᱡᱽᱞᱤ ᱵᱩᱥᱟᱹᱲ ᱥᱮ ᱥᱤᱨᱡᱟᱹᱣ, ᱫᱟᱜ ᱟᱨᱮᱡ ᱨᱮᱱᱟᱜ ᱯᱟᱥᱱᱟᱣ, ᱦᱟᱹᱠᱩ ᱪᱟᱥ, ᱞᱟᱹᱣᱠᱟᱹ ᱰᱟᱦᱟᱨ, ᱨᱟᱹᱥᱠᱟᱹᱣᱟᱱ ᱚᱛ ᱦᱮᱲ ᱨᱩᱠᱷᱟᱹᱣ ᱮᱢᱟᱱᱟᱱ ᱫᱤᱥᱟᱹ ᱢᱩᱠᱷᱤᱭᱟᱹ ᱱᱟᱹᱭ ᱨᱮ ᱢᱟᱨᱟᱝ ᱵᱟᱸᱫᱷ ᱥᱮ ᱡᱚᱞᱟ ᱛᱮᱭᱟᱨ ᱡᱟᱹᱨᱩᱲᱟ᱾ ᱯᱟᱹᱦᱤᱞ ᱦᱚᱨᱟ ᱵᱚᱱ ᱧᱮᱞ ᱠᱮᱫᱟ, ᱱᱤᱛᱚᱜ ᱫᱚᱥᱟᱨ ᱦᱚᱨᱟ ᱵᱚᱱ ᱧᱮᱞᱟ, ᱥᱮ ᱟᱹᱨᱤ᱾ ᱯᱟᱹᱦᱤᱞ ᱟᱹᱨᱤ ᱵᱚᱱ ᱧᱮᱞ ᱠᱮᱫᱟ, ᱫᱟᱜ ᱦᱟᱹᱴᱤᱧ ᱩᱛᱱᱟᱹᱛ ᱵᱚᱱ ᱧᱮᱞ ᱠᱮᱫᱟ, ᱱᱤᱛᱚᱜ ᱫᱚ ᱫᱚᱥᱟᱨ ᱟᱹᱨᱤ ᱵᱚᱱ ᱧᱮᱞᱟ, ᱡᱟᱦᱟᱸ ᱫᱚ ᱦᱩᱭᱩᱜ ᱠᱟᱱᱟ ᱥᱮᱨᱢᱟ ᱫᱟᱜ ᱨᱟᱠᱷᱟ ᱥᱮ ᱥᱟᱧᱪᱟᱣ ᱫᱚᱦᱚ᱾ ᱡᱟᱹᱯᱩᱫ ᱵᱮᱲᱟ ᱡᱚᱠᱷᱚᱱᱮ ᱡᱟᱹᱯᱩᱫᱟ ᱥᱮ ᱫᱟᱜ ᱡᱟᱹᱲᱤᱭᱟᱭ, ᱩᱱ ᱡᱚᱠᱷᱚᱡ ᱚᱱᱟ ᱫᱟᱜ ᱥᱟᱵ ᱫᱚᱦᱚ ᱥᱮ ᱨᱤᱢᱤᱞ ᱫᱟᱜ ᱛᱮ ᱚᱛ ᱫᱟᱜ ᱡᱩᱫᱤ ᱵᱚᱱ ᱯᱮᱨᱮᱡ ᱞᱮᱠᱷᱟᱡ, ᱥᱮ ᱚᱛ ᱫᱟᱜ ᱛᱮ ᱚᱛ ᱨᱮ ᱡᱩᱫᱤ ᱚᱛ ᱫᱟᱜ ᱵᱚᱱ ᱯᱮᱨᱮᱡ ᱞᱮᱠᱷᱟᱡ, ᱚᱱᱟ ᱦᱚᱨᱟ ᱜᱮ ᱪᱮᱫ ᱠᱚ ᱢᱮᱛᱟᱜ ᱠᱟᱱᱟ? ᱫᱟᱜ ᱨᱩᱠᱷᱟᱹ ᱫᱚᱦᱚ ᱠᱚ, ᱨᱤᱢᱤᱞ ᱫᱟᱜ ᱨᱟᱠᱷᱟ ᱫᱚᱦᱚ ᱠᱚ ᱢᱮᱛᱟᱜ ᱠᱟᱱᱟ᱾ ᱱᱤᱭᱟᱹ ᱫᱚ ᱫᱟᱜ ᱥᱚᱢᱯᱚᱫ ᱨᱩᱠᱷᱤᱭᱟᱹᱣ ᱫᱚᱦᱚ ᱨᱮᱱᱟᱜ ᱢᱤᱫᱴᱮᱱ ᱟᱹᱰᱤ ᱜᱩᱱᱟᱱ ᱦᱚᱨᱟ ᱠᱟᱱᱟ᱾ ᱛᱟᱢᱤᱞᱱᱟᱲᱩ, ᱚᱱᱫᱷᱨᱚᱯᱨᱚᱫᱮᱥ, ᱠᱮᱨᱚᱞ ᱟᱨ ᱢᱚᱦᱟᱨᱟᱥᱴᱨᱚ ᱨᱮ ᱱᱚᱝᱠᱟᱱ ᱦᱚᱨᱟᱛᱮ ᱫᱟᱜ ᱠᱚ ᱨᱟᱠᱷᱟ ᱫᱚᱦᱚᱭᱟ ᱥᱮᱠᱚ ᱫᱚᱦᱚᱭᱮᱫᱟ᱾ ᱯᱚᱪᱷᱤᱢ ᱵᱟᱝᱜᱟᱞ ᱨᱮᱱ ᱥᱚᱨᱠᱟᱨ 2011 ᱥᱟᱞ ᱨᱮ ᱡᱚᱞ ᱫᱷᱚᱨᱚ ᱡᱚᱞ ᱵᱷᱚᱨᱚ ᱯᱨᱚᱠᱚᱞᱯᱚᱭ ᱪᱟᱹᱞᱩ ᱟᱠᱟᱫᱼᱟ᱾ ᱥᱮᱨᱢᱟ ᱫᱟᱜ ᱨᱟᱠᱷᱟ ᱫᱚᱦᱚ ᱥᱮ ᱥᱟᱧᱪᱟᱣ ᱫᱚᱦᱚ ᱫᱚ ᱵᱟᱨ ᱨᱚᱠᱚᱢ ᱦᱟᱹᱴᱤᱧ ᱛᱮᱵᱚ ᱦᱟᱹᱴᱤᱧ ᱮᱫᱟ᱾ ᱢᱤᱫᱴᱮᱡ ᱫᱚ ᱥᱚᱦᱚᱨ ᱴᱚᱴᱷᱟ ᱨᱮ ᱨᱤᱢᱤᱞ ᱫᱟᱜ ᱨᱟᱠᱷᱟ ᱫᱚᱦᱚ ᱦᱚᱨᱟ, ᱚᱱᱟ ᱫᱚ ᱟᱵᱟᱨ ᱵᱚᱱ ᱦᱟᱹᱴᱤᱧ ᱮᱫᱟ᱾ ᱚᱱᱟ ᱫᱚ ᱯᱟᱹᱦᱤᱞ ᱯᱚᱭᱮᱱᱴ ᱫᱚ ᱦᱩᱭᱩᱜ ᱠᱟᱱᱟ ᱨᱤᱪᱟᱨᱡᱽ ᱯᱤᱴ ᱛᱮᱭᱟᱨ ᱥᱮ ᱦᱟᱥᱟ ᱜᱚᱝᱜᱷᱚᱨ ᱛᱮᱭᱟᱨ᱾ ᱱᱤᱭᱟᱹ ᱫᱚ ᱚᱠᱟᱴᱟᱜ ᱠᱚ ᱢᱮᱛᱟᱜ ᱠᱟᱱᱟ? ᱚᱲᱟᱜ ᱨᱮᱱᱟᱜ ᱚᱠᱟ ᱠᱚ ᱡᱟᱭᱜᱟ ᱩᱫᱟᱹᱢ ᱜᱮᱭᱟ, ᱚᱱᱟ ᱨᱮᱱᱟᱜ ᱢᱤᱫ ᱱᱟᱠᱷᱟ ᱨᱤᱪᱟᱨᱡᱽ ᱯᱤᱴ ᱛᱮᱭᱟᱨ ᱦᱩᱭᱩᱜ ᱠᱟᱱᱟ, ᱡᱟᱦᱟᱸ ᱨᱮᱫᱚ ᱞᱟᱹᱴᱩ ᱫᱷᱤᱨᱤ, ᱜᱨᱮᱵᱷᱮᱞ, ᱢᱚᱴᱟ ᱜᱤᱛᱤᱞ ᱛᱮ ᱯᱮᱨᱮᱡ ᱛᱟᱦᱮᱱᱟ᱾ ᱟᱨ ᱚᱲᱟᱜ ᱪᱷᱟᱫᱽ ᱨᱮ ᱨᱤᱢᱤᱞ ᱫᱟᱜ ᱯᱟᱭᱤᱯ ᱫᱟᱨᱟᱭ ᱛᱮ ᱚᱱᱟ ᱯᱤᱴ ᱨᱮ ᱡᱩᱫᱤ ᱧᱩᱨ ᱞᱮᱱᱠᱷᱟᱡ, ᱚᱱᱟ ᱚᱲᱟᱜ ᱨᱮᱭᱟᱜ ᱟᱥᱮ ᱯᱟᱥᱮ ᱨᱮ ᱮᱠᱩᱭᱯᱷᱟᱨ ᱵᱟᱹᱲᱛᱤᱜᱼᱟ ᱥᱮ ᱮᱠᱩᱭᱯᱷᱟᱨ ᱯᱮᱨᱮᱡᱚᱜᱼᱟ᱾ ᱫᱚᱥᱟᱨᱟᱜ ᱫᱚ ᱦᱩᱭᱩᱜ ᱠᱟᱱᱟ ᱨᱤᱪᱟᱨᱡᱽ ᱴᱨᱮᱧᱪ ᱛᱮᱭᱟᱨ᱾ ᱚᱲᱟᱜ ᱨᱮᱭᱟᱜ ᱟᱥᱮ ᱯᱟᱥᱮ ᱨᱮ ᱜᱟᱰᱞᱟᱜ ᱛᱮᱭᱟᱨ ᱦᱩᱭᱩᱜᱼᱟ, ᱟᱨ ᱡᱟᱦᱟᱸ ᱨᱮ ᱞᱟᱹᱴᱩ ᱫᱷᱤᱨᱤ ᱥᱮ ᱚᱱᱠᱟᱱᱟᱜ ᱠᱟᱹᱴᱨᱟᱹᱣᱟᱱ ᱡᱟᱦᱟᱱᱟᱜ ᱢᱚᱴᱟ ᱜᱤᱛᱤᱞ ᱠᱚ, ᱜᱩᱴᱷᱤᱱ ᱠᱚ ᱥᱮ ᱵᱟᱹᱞᱤ ᱠᱚᱛᱮ ᱚᱱᱟ ᱜᱟᱰᱞᱟᱜ ᱯᱮᱨᱮᱡ ᱦᱩᱭᱩᱜᱼᱟ᱾ ᱟᱨ ᱚᱲᱟᱜ ᱪᱷᱟᱫᱽ ᱨᱮᱭᱟᱜ ᱨᱤᱢᱤᱞ ᱫᱟᱜ ᱚᱱᱟ ᱯᱟᱭᱤᱯ ᱛᱮ ᱚᱱᱟ ᱠᱷᱟᱹᱛ ᱨᱮ ᱜᱤᱰᱤ ᱦᱩᱭᱩᱜᱼᱟ᱾ ᱟᱨ ᱚᱱᱮ ᱚᱱᱠᱟ ᱛᱮᱜᱮ ᱚᱱᱟ ᱚᱲᱟᱜ ᱟᱥᱮ ᱯᱟᱥᱮ ᱨᱮ ᱫᱟᱜ ᱥᱟᱢᱲᱟᱣ ᱫᱚᱦᱚ ᱦᱩᱭᱩᱜ ᱠᱟᱱᱟ᱾ ᱛᱟᱨᱯᱚᱨᱮ ᱨᱮᱱᱟᱜ ᱫᱚ ᱦᱩᱭᱩᱜ ᱠᱟᱱᱟ ᱨᱤᱪᱟᱨᱡᱽ ᱰᱷᱟᱹᱠᱩᱡ ᱠᱚᱞ ᱛᱮᱭᱟᱨ᱾ ᱚᱲᱟᱜ ᱨᱮᱭᱟᱜ ᱪᱷᱟᱫᱽ, ᱡᱟᱦᱟᱸ ᱫᱚ ᱨᱤᱢᱤᱞ ᱫᱟᱜ ᱯᱟᱭᱤᱯ ᱛᱟᱞᱟᱛᱮ ᱚᱱᱟ ᱯᱷᱤᱞᱴᱟᱨ ᱯᱤᱴ ᱥᱮ ᱡᱮᱴᱟ ᱫᱮᱭᱟ ᱠᱚ ᱢᱮᱛᱟᱜ ᱠᱟᱱᱟ, ᱚᱱᱟᱨᱮ ᱥᱳᱫᱷᱚᱱ ᱠᱟᱛᱮ ᱥᱚᱡᱷᱮ ᱛᱮ ᱚᱱᱟ ᱯᱟᱭᱤᱯ ᱫᱟᱨᱟᱭ ᱛᱮ ᱥᱮ ᱯᱟᱭᱤᱯ ᱥᱟᱞᱟᱜ ᱡᱚᱯᱲᱟᱣ ᱦᱩᱭᱩᱜᱼᱟ᱾ ᱟᱨ ᱚᱱᱟ ᱚᱲᱟᱜ ᱞᱟᱜᱚᱣᱟ ᱡᱟᱦᱟᱸ ᱠᱚᱨᱮ ᱠᱷᱟᱹᱫᱽ ᱢᱮᱱᱟᱜ ᱠᱟᱫᱟ, ᱚᱱᱟ ᱠᱷᱟᱹᱫᱽ ᱠᱚᱨᱮ ᱚᱱᱟ ᱫᱟᱜ ᱛᱷᱟᱠ ᱮᱠᱵᱟᱨᱮ ᱚᱛ ᱫᱟᱜ ᱥᱚᱸᱜᱮ ᱡᱚᱯᱲᱟᱣ ᱦᱩᱭᱩᱜᱼᱟ, ᱟᱨ ᱛᱟᱭᱚᱢ ᱛᱮ ᱚᱸᱰᱮ ᱠᱷᱚᱱ ᱚᱱᱟ ᱫᱟᱜ ᱫᱚ ᱧᱟᱢᱚᱜᱼᱟ᱾ ᱛᱟᱨᱯᱚᱨᱮ ᱨᱮᱱᱟᱜ ᱫᱚ ᱦᱩᱭᱩᱜ ᱠᱟᱱᱟ ᱨᱤᱪᱟᱨᱡᱽ ᱠᱩᱧ᱾ ᱦᱟᱥᱟ ᱟᱹᱰᱤ ᱡᱳᱨ ᱛᱮ ᱡᱩᱫᱤ ᱵᱮᱼᱚᱢᱮᱲ ᱞᱮᱱᱠᱷᱟᱱ ᱚᱸᱰᱮ ᱫᱚ ᱠᱩᱧ ᱞᱟ ᱦᱩᱭᱩᱜᱼᱟ᱾ ᱟᱨ ᱚᱱᱟ ᱥᱟᱶᱛᱮ ᱜᱨᱟᱵᱷᱮᱞ ᱥᱮ ᱢᱚᱴᱟ ᱫᱷᱤᱨᱤ ᱥᱮ ᱢᱚᱴᱟ ᱜᱤᱛᱤᱞ ᱠᱚ, ᱚᱱᱟ ᱫᱚ ᱜᱟᱹᱰᱞᱩᱜ ᱠᱟᱛᱮ, ᱢᱟᱱᱮ ᱜᱟᱹᱰᱞᱩᱜ ᱠᱟᱛᱮ ᱚᱱᱟ ᱜᱟᱹᱰᱞᱩᱜ ᱨᱮ ᱯᱮᱨᱮᱡ ᱦᱩᱭᱩᱜᱼᱟ᱾ ᱟᱨ ᱚᱲᱟᱜ ᱨᱮᱭᱟᱜ ᱪᱷᱟᱫᱽ ᱨᱮ ᱡᱟᱦᱟᱸ ᱫᱟᱜ ᱡᱟᱣᱨᱟᱜᱼᱟ, ᱚᱱᱟ ᱠᱚᱫᱚ ᱚᱱᱟ ᱠᱩᱧ ᱨᱮ ᱡᱟᱣᱨᱟᱭ ᱦᱩᱭᱩᱜᱼᱟ᱾ ᱛᱟᱨᱯᱚᱨᱮ ᱫᱚᱵᱚᱱ ᱧᱮᱞᱟ, ᱱᱤᱭᱟᱹ ᱠᱚᱫᱚ ᱵᱚᱱ ᱧᱮᱞ ᱠᱮᱫᱟ ᱪᱮᱫ? ᱱᱤᱭᱟᱹ ᱠᱚᱫᱚ ᱵᱚᱱ ᱧᱮᱞ ᱠᱮᱫᱟ ᱱᱚᱜᱚᱨ ᱥᱮ ᱥᱚᱦᱚᱨ ᱴᱚᱴᱷᱟ ᱨᱮᱭᱟᱜ ᱫᱟᱜ ᱨᱟᱠᱷᱟ ᱫᱚᱦᱚ ᱵᱚᱱ ᱧᱮᱞ ᱠᱮᱫᱟ᱾ ᱱᱤᱛᱚᱜ ᱫᱚᱵᱚᱱ ᱧᱮᱞᱟ ᱟᱛᱳ ᱴᱚᱴᱷᱟ ᱨᱮᱭᱟᱜ ᱫᱟᱜ ᱨᱟᱠᱷᱟ ᱫᱚᱦᱚ ᱦᱚᱨᱟ ᱠᱚᱵᱚᱱ ᱧᱮᱞᱟ᱾ ᱛᱟᱦᱞᱮ ᱯᱟᱹᱦᱤᱞᱟᱜ ᱫᱚ ᱦᱩᱭᱩᱜ ᱠᱟᱱᱟ ᱜᱟᱞᱤ ᱯᱞᱟᱜᱽ ᱛᱮᱭᱟᱨ, ᱡᱟᱦᱟᱸ ᱨᱮ ᱫᱷᱟᱨᱥᱟᱲ ᱢᱤᱫᱚᱜᱼᱟ, ᱚᱱᱠᱟᱱ ᱡᱟᱭᱜᱟ ᱨᱮ ᱚᱱᱟ ᱜᱟᱞᱤ ᱯᱟᱛᱷᱚᱨ ᱠᱚ, ᱞᱚᱥᱚᱫ ᱠᱚ ᱥᱮ ᱡᱷᱩᱯᱩ ᱛᱩᱲᱩ ᱠᱚᱛᱮ ᱵᱟᱸᱫᱷ ᱛᱮᱭᱟᱨ ᱠᱟᱛᱮ ᱞᱟᱹᱴᱩ ᱥᱮ ᱠᱟᱹᱴᱤᱡ ᱜᱮ ᱢᱤᱫᱴᱮᱱ ᱡᱩᱞᱟ ᱛᱮᱭᱟᱨ ᱦᱩᱭᱩᱜᱼᱟ ᱟᱨ ᱚᱸᱰᱮ ᱫᱟᱜ ᱠᱚ ᱥᱟᱧᱪᱟᱣ ᱦᱩᱭᱩᱜᱼᱟ᱾ ᱫᱚᱥᱟᱨᱟᱜ ᱫᱚ ᱦᱩᱭᱩᱜ ᱠᱟᱱᱟ ᱠᱩᱧ ᱞᱟ᱾ ᱚᱠᱟ ᱠᱚ ᱠᱩᱧ ᱵᱟᱹᱜᱤ ᱟᱠᱟᱱᱟ, ᱡᱟᱦᱟᱸ ᱫᱚ ᱵᱟᱝ ᱵᱮᱵᱚᱦᱟᱨ ᱠᱟᱠᱷᱟᱱᱟᱜ ᱛᱮ ᱪᱤᱠᱟᱹᱜ ᱠᱟᱱᱟ, ᱚᱱᱟ ᱠᱚᱫᱚ ᱵᱟᱹᱲᱤᱡ ᱪᱟᱵᱟᱣ ᱠᱟᱱᱟ ᱥᱮ ᱱᱟᱥᱟᱣ ᱪᱟᱵᱟᱣ ᱠᱟᱱᱟ᱾ ᱟᱫᱚ ᱚᱱᱟ ᱨᱮᱜᱮ ᱟᱫᱚ ᱱᱟᱣᱟᱛᱮ ᱠᱩᱧ ᱞᱟᱭ ᱦᱩᱭᱩᱜᱼᱟ᱾ ᱚᱛ ᱨᱮᱱᱟᱜ ᱫᱟᱜ ᱥᱟᱧᱪᱟᱣ ᱠᱟᱛᱮ ᱚᱱᱟ ᱥᱟᱧᱪᱟᱣ ᱫᱟᱜ ᱜᱮ ᱯᱚᱞᱤ ᱥᱟᱯᱷᱟ ᱠᱟᱛᱮ, ᱪᱮᱢᱵᱟᱨ ᱥᱳᱫᱷᱚᱱ ᱵᱟᱲᱟ ᱠᱟᱛᱮ ᱚᱱᱟ ᱠᱩᱧ ᱨᱮ ᱫᱟᱜ ᱥᱟᱧᱪᱟᱣ ᱡᱩᱛᱩᱜᱼᱟ᱾ ᱛᱟᱨᱯᱚᱨᱮ ᱦᱩᱭᱩᱜ ᱠᱟᱱᱟ ᱠᱚᱱᱴᱩᱨ ᱵᱟᱸᱫᱷ ᱛᱮᱭᱟᱨ᱾ ᱚᱱᱮ ᱡᱮ ᱫᱟᱜ ᱫᱷᱟᱨᱟ ᱠᱚ, ᱡᱟᱦᱟᱸ ᱫᱚ ᱞᱤᱜᱤᱱ ᱫᱟᱜ ᱫᱷᱟᱨᱟ ᱥᱮ ᱫᱷᱟᱥᱱᱟ, ᱚᱱᱟ ᱫᱚ ᱢᱤᱫ ᱩᱥᱩᱞ ᱨᱮ ᱯᱟᱱᱛᱮ ᱛᱮ ᱵᱟᱸᱫᱷ ᱛᱮᱭᱟᱨ ᱠᱟᱛᱮ ᱨᱤᱢᱤᱞ ᱫᱟᱜ ᱡᱚᱠᱷᱚᱱ ᱵᱚᱦᱮᱞ ᱪᱟᱞᱟᱜᱼᱟ, ᱩᱱ ᱡᱚᱠᱷᱚᱡ ᱚᱱᱟᱨᱮ ᱚᱫᱟ ᱵᱟᱹᱲᱛᱤ ᱦᱩᱭᱩᱜᱼᱟ᱾ ᱛᱟᱨᱯᱚᱨᱮ ᱫᱚ ᱦᱩᱭᱩᱜ ᱠᱟᱱᱟ ᱪᱮᱠ ᱰᱮᱢ ᱛᱮᱭᱟᱨ᱾ ᱚᱠᱟ ᱠᱚ ᱴᱚᱴᱷᱟ ᱨᱮ ᱱᱟᱥᱮ ᱫᱷᱟᱨᱥᱟᱨ ᱢᱮᱱᱟᱜ ᱠᱟᱫᱟ ᱥᱮ ᱱᱟᱥᱮ ᱫᱷᱟᱨᱥᱟᱨ ᱱᱟᱹᱭ ᱢᱮᱱᱟᱜ ᱠᱟᱫᱟ, ᱩᱱᱠᱩ ᱫᱚ ᱚᱨᱚᱥ ᱯᱚᱨᱚᱥ ᱟᱭᱢᱟ ᱵᱟᱸᱫᱷ ᱥᱮ ᱟᱭᱢᱟ ᱜᱟᱱ ᱵᱟᱸᱫᱷ ᱛᱮᱭᱟᱨ ᱠᱟᱛᱮ ᱫᱟᱜ ᱨᱟᱠᱷᱟ ᱫᱚᱦᱚ ᱥᱮ ᱫᱟᱜ ᱟᱴᱠᱟᱣ ᱞᱮᱠᱷᱟᱡ ᱚᱱᱟᱨᱮ ᱪᱤᱠᱟᱹᱜᱼᱟ? ᱫᱟᱜ ᱵᱟᱹᱲᱛᱤᱜᱼᱟ, ᱚᱨᱛᱷᱟᱛ ᱦᱟᱥᱟ ᱵᱷᱤᱛᱨᱤ ᱨᱮ ᱫᱟᱜ ᱵᱟᱹᱲᱛᱤᱜᱼᱟ᱾ ᱢᱟᱱᱮ ᱛᱷᱚᱲᱟ ᱛᱷᱚᱲᱟ ᱛᱮ ᱡᱩᱫᱤ ᱵᱚᱱ ᱵᱟᱸᱫᱷ ᱤᱫᱤᱭᱟᱜ ᱠᱷᱟᱡ, ᱛᱟᱦᱞᱮ ᱡᱟᱹᱥᱛᱤ ᱠᱟᱭ ᱫᱟᱜ ᱚᱸᱰᱮ ᱫᱚ ᱵᱟᱝ ᱜᱩᱲᱫᱟᱹᱣ ᱪᱟᱞᱟᱜᱼᱟ᱾ ᱛᱟᱦᱞᱮ ᱚᱱᱟ ᱠᱚ ᱟᱥᱮ ᱯᱟᱥᱮ ᱴᱚᱴᱷᱟ ᱨᱮ ᱫᱟᱜ ᱠᱚ ᱰᱷᱟᱠᱮᱫ ᱛᱟᱦᱮᱱᱟ ᱟᱨ ᱚᱸᱰᱮ ᱠᱷᱚᱡ ᱟᱵᱚ ᱫᱚ ᱫᱟᱜ ᱵᱚᱱ ᱧᱟᱢ ᱫᱟᱲᱮᱭᱟᱜᱼᱟ᱾ ᱢᱟ ᱛᱚᱵᱮ ᱥᱴᱩᱰᱮᱱᱴ ᱠᱚ, ᱚᱠᱚᱭ ᱠᱚ ᱱᱤᱛ ᱦᱟᱹᱵᱤᱡ ᱛᱮ ᱪᱮᱱᱮᱞ ᱵᱟᱯᱮ ᱥᱟᱵᱥᱠᱨᱟᱭᱤᱵ ᱟᱠᱟᱫ ᱛᱟᱵᱚᱱᱟ, ᱩᱱᱠᱩ ᱫᱚ ᱢᱟ ᱪᱮᱱᱮᱞ ᱡᱟᱛᱮ ᱵᱚᱱ ᱥᱟᱵᱥᱠᱨᱟᱭᱤᱵ ᱟᱨ ᱞᱟᱭᱤᱠ ᱵᱚᱱ ᱢᱟ ᱟᱨ ᱵᱚᱱ ᱠᱚᱢᱮᱱᱴ ᱢᱟ, ᱡᱟᱛᱮ ᱚᱱᱟ ᱟᱯᱮᱭᱟᱜ ᱡᱟᱦᱟᱱᱟᱜ ᱠᱩᱠᱞᱤ ᱛᱟᱦᱮᱱ ᱠᱷᱟᱡ ᱥᱮ ᱟᱨ ᱚᱠᱟᱴᱟᱜ ᱪᱮᱯᱴᱟᱨ ᱟᱯᱮ ᱡᱟᱹᱨᱩᱲ ᱟᱯᱮ ᱠᱟᱱᱟ, ᱚᱱᱟ ᱠᱚ ᱪᱮᱯᱴᱟᱨ ᱡᱩᱫᱤ ᱯᱮ ᱠᱚᱢᱮᱱᱴ ᱨᱮᱯᱮ ᱠᱩᱞ ᱞᱮᱠᱷᱟᱡ, ᱛᱟᱦᱞᱮ ᱤᱧ ᱦᱚᱸ ᱚᱱᱠᱟᱱᱟᱜ ᱠᱩᱠᱞᱤ ᱟᱨᱦᱚᱸ ᱛᱮᱭᱟᱨ ᱟᱯᱮ ᱴᱷᱮᱡ ᱠᱩᱞᱤᱧ ᱠᱩᱨᱩᱢᱩᱴᱩᱭᱟ᱾